ᱵᱮᱴᱟ, ᱛᱤᱨᱮᱢ ᱦᱮᱡ ᱮᱱᱟ? ᱵᱟ, ᱢᱟᱱᱮ ᱠᱩᱲᱤ ᱜᱤᱫᱽᱨᱟᱹ ᱫᱚ ᱟᱢ ᱥᱟᱞᱟᱜ? ᱡᱚᱦᱟᱨ ᱜᱮ᱾ ᱚᱠᱟ ᱨᱤᱱᱤᱡ ᱠᱩᱲᱤ ᱠᱟᱱᱟᱭ? ᱵᱟᱵᱟ, ᱱᱩᱭ ᱫᱚ ᱟᱢᱤᱡ ᱡᱚᱴᱟᱣ ᱪᱷᱳᱴᱨᱟᱭ ᱦᱚᱯᱚᱱ ᱮᱨᱟ ᱠᱟᱱᱟᱭ᱾ ᱟᱨ ᱱᱩᱭ ᱫᱚ ᱤᱧᱤᱧ ᱵᱟᱯᱞᱟᱜᱼᱟ ᱢᱮᱱᱛᱮᱧ ᱢᱮᱱ ᱦᱚᱪᱚᱭᱮᱜᱼᱟ᱾ ᱟᱢᱮᱢ ᱵᱟᱯᱞᱟᱜᱼᱟ? ᱮᱛᱮ, ᱟᱢ ᱫᱚ ᱩᱱᱤ ᱪᱷᱳᱴᱨᱟᱭ ᱦᱚᱯᱚᱱ ᱮᱨᱟ ᱫᱚ ᱪᱮᱫ ᱪᱤᱠᱟᱢ ᱟᱹᱜᱩ ᱟᱠᱟᱫᱮᱭᱟ, ᱦᱟᱸ? ᱦᱳᱭ, ᱦᱳᱭ, ᱵᱟᱵᱟ᱾ ᱫᱩ ᱜᱩᱞᱟᱹᱪᱤ ᱵᱤᱴᱤ, ᱟᱢ ᱫᱚ ᱟᱯᱮ ᱚᱲᱟᱜ ᱛᱮ ᱨᱩᱣᱟᱹᱲ ᱢᱮ᱾ ᱵᱟᱹᱧ ᱨᱩᱣᱟᱹᱲᱟ, ᱦᱚᱧᱦᱟᱨ ᱵᱟᱵᱟ᱾ ᱡᱟᱦᱟᱱᱟᱜ ᱜᱮ ᱢᱮᱛᱟᱹᱧ ᱨᱮᱦᱚᱸ ᱤᱧ ᱫᱚ ᱵᱟᱹᱧ ᱨᱩᱣᱟᱹᱲᱟ᱾ ᱪᱮᱫ ᱮ ᱢᱮᱱᱮᱜᱼᱟ? ᱵᱮᱴᱟ, ᱟᱢ ᱫᱚᱢ ᱜᱤᱫᱽᱨᱟᱹ ᱜᱮᱭᱟ, ᱱᱤᱛᱚᱝ ᱨᱮᱫᱚ ᱟᱞᱚᱢ ᱵᱟᱯᱞᱟᱜᱼᱟ᱾ ᱟᱢᱟᱜ ᱵᱚᱭᱮᱥ ᱫᱚ ᱟᱹᱣᱨᱤ ᱦᱩᱭᱩᱜᱼᱟ ᱛᱟᱢ᱾ ᱵᱟᱝᱜᱮ ᱵᱟᱵᱟ, ᱤᱧ ᱫᱚ ᱵᱟᱹᱧ ᱵᱟᱧᱪᱟᱣ ᱫᱟᱲᱮᱭᱟᱜᱼᱟ᱾ ᱱᱩᱭ ᱜᱮ ᱤᱧᱟᱜ ᱡᱤᱵᱚᱱ ᱫᱚ ᱵᱟᱵᱟ, ᱱᱩᱭ ᱜᱮ ᱤᱧᱟᱜ ᱡᱤᱵᱚᱱ᱾ ᱵᱮᱴᱟ, ᱢᱤᱫ ᱵᱚᱠᱷᱨᱟ ᱜᱮ ᱚᱲᱟᱜ ᱦᱚᱸ ᱛᱟᱵᱚᱱ ᱢᱮᱱᱟᱜᱼᱟ ᱟᱨ ᱢᱤᱫᱴᱤᱡ ᱯᱟᱨᱠᱚᱢ ᱜᱮ ᱢᱮᱱᱟᱜᱼᱟ, ᱢᱮᱱᱠᱷᱟᱱ ᱟᱹᱵᱤᱱ ᱫᱚ ᱚᱠᱟ ᱨᱮᱵᱤᱱ ᱜᱤᱛᱤᱡᱟ? ᱦᱮᱸ? ᱟᱹᱞᱤᱧ ᱫᱚ ᱚᱲᱟᱜ ᱵᱷᱤᱛᱟᱹᱨ ᱞᱤᱧ ᱜᱤᱛᱤᱡᱟ ᱯᱟᱨᱠᱚᱢ ᱨᱮ, ᱟᱨ ᱟᱹᱵᱤᱱ ᱫᱚ ᱨᱟᱪᱟ ᱨᱮ ᱜᱤᱛᱤᱡ᱾ ᱵᱟᱦ ᱵᱮᱴᱟ ᱵᱟᱦ, ᱟᱢ ᱫᱚ ᱚᱱᱟ ᱞᱟᱹᱜᱤᱫ ᱜᱮᱞᱤᱧ ᱦᱟᱨᱟ ᱵᱩᱨᱩ ᱞᱮᱫ ᱢᱮᱭᱟ, ᱵᱟᱦ ᱵᱟᱦ᱾ ᱪᱤᱠᱟᱹᱭᱮᱱᱟ ᱜᱚ? ᱤᱧᱤᱡ ᱜᱤᱫᱽᱨᱟᱹ ᱫᱚ ᱚᱱᱠᱟ ᱪᱮᱫ ᱮᱢ ᱮᱜᱮᱨᱮ ᱠᱟᱱᱟ? ᱤᱧ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ, ᱦᱮᱸ? ᱟᱢᱤᱡ ᱦᱚᱯᱚᱱ ᱪᱷᱳᱴᱨᱟ ᱦᱚᱯᱚᱱ ᱮᱨᱟ ᱥᱟᱵ ᱠᱟᱛᱮ ᱦᱮᱡ ᱟᱠᱟᱱᱟᱭ ᱟᱨᱮ ᱢᱮᱱᱟ ᱤᱧ ᱫᱚ ᱩᱱᱤᱜᱤᱧ ᱵᱟᱯᱞᱟᱜᱼᱟ᱾ ᱦᱚᱸ, ᱵᱟᱯᱞᱟᱜᱼᱟᱭ ᱩᱱᱤ᱾ ᱮ ᱦᱮᱸᱫᱮ ᱢᱮᱫᱦᱟᱣ, ᱱᱚᱣᱟ ᱫᱚ ᱪᱮᱫ ᱮᱢ ᱪᱮᱠᱟ ᱠᱮᱜᱼᱟ? ᱱᱩᱭ ᱫᱚ ᱚᱠᱚᱭ ᱠᱩᱲᱤᱢ ᱟᱹᱜᱩ ᱟᱠᱟᱫᱮᱭᱟ, ᱦᱮᱸ? ᱟᱭᱳ, ᱱᱩᱭ ᱫᱚ ᱜᱩᱞᱟᱹᱪᱤ᱾ ᱜᱩᱞᱟᱹᱪᱤ ᱪᱮ ᱫᱩᱞᱟᱹᱪᱤ? ᱫᱩᱭ ᱱᱩᱭ ᱫᱚ ᱟᱠᱚ ᱚᱲᱟᱜ ᱛᱮᱜᱮ ᱤᱫᱤ ᱦᱚᱴᱚ ᱠᱟᱭ ᱢᱮ᱾ ᱵᱟᱝᱜᱮ, ᱤᱧ ᱫᱚ ᱫᱚᱛᱚ ᱯᱮᱱᱴ ᱛᱤᱧ ᱵᱟᱝ ᱠᱟᱱᱟ᱾ ᱵᱟᱯᱮ ᱜᱟᱱᱚᱜᱼᱟ, ᱤᱫᱤ ᱨᱩᱣᱟᱹᱲ ᱠᱟᱜ ᱯᱮ᱾ ᱱᱚᱣᱟ ᱜᱮ ᱛᱤᱧ ᱤᱧᱟᱜ ᱫᱚ ᱚᱲᱟᱜ, ᱱᱚᱰᱮ ᱜᱤᱧ ᱛᱟᱦᱮᱱᱟ᱾ ᱦᱟᱱᱦᱟᱨ ᱟᱭᱳ᱾ ᱟᱨᱮ, ᱱᱩᱭ ᱠᱩᱲᱤ ᱢᱟ ᱟᱹᱰᱤ ᱠᱷᱟᱛᱟᱨᱱᱟᱠ ᱜᱮᱭᱟᱭ᱾ ᱢᱟᱥᱮ ᱜᱚ, ᱱᱩᱭ ᱵᱟᱹᱵᱩ ᱫᱚ ᱵᱩᱡᱷᱟᱹᱣ᱾ ᱟᱨᱮ, ᱤᱧ ᱫᱚ ᱛᱤᱱᱟᱹᱜ ᱤᱧ ᱵᱩᱡᱷᱟᱹᱣᱟᱭᱟ? ᱱᱩᱭ ᱵᱟᱹᱵᱩ ᱵᱩᱡᱷᱟᱹᱣ ᱵᱩᱡᱷᱟᱹᱣ ᱛᱮ ᱤᱧ ᱫᱚᱧ ᱞᱟᱸᱜᱟ ᱪᱟᱵᱟ ᱩᱛᱟᱹᱨ ᱮᱱᱟ᱾ ᱪᱷᱚᱴᱨᱟ ᱦᱟᱲᱟᱢ ᱯᱷᱳᱱ ᱟᱭ ᱢᱮ ᱟᱨ ᱢᱮᱛᱟᱭ ᱢᱮ, ᱟᱢᱤᱡ ᱠᱩᱲᱤ ᱜᱤᱫᱽᱨᱟᱹ ᱫᱚ ᱤᱧᱟᱜ ᱚᱲᱟᱜ ᱮ ᱧᱤᱨ ᱦᱮᱡ ᱟᱠᱟᱱᱟ᱾ ᱟᱡ ᱛᱮᱫᱚ ᱵᱟᱭ ᱦᱮᱡ ᱟᱠᱟᱱᱟ, ᱤᱧ ᱵᱟᱯᱞᱟ ᱠᱟᱛᱮᱧ ᱟᱹᱜᱩ ᱟᱠᱟᱫᱮᱭᱟ᱾ ᱦᱮᱞᱳ ᱪᱷᱚᱴᱨᱟᱭ, ᱟᱢ ᱤᱧᱟᱜ ᱚᱲᱟᱜ ᱛᱮ ᱟᱹᱰᱤ ᱞᱟᱜᱮ ᱦᱤᱡᱩᱜ ᱢᱮ, ᱢᱤᱫᱴᱟᱝ ᱠᱟᱹᱢᱤ ᱢᱮᱱᱟᱜᱼᱟ᱾ ᱟᱹᱰᱤ ᱞᱟᱜᱮ ᱱᱤᱛᱚᱝ ᱜᱮ ᱥᱮᱴᱮᱨ ᱩᱛᱟᱹᱨ ᱜᱚᱫᱚᱜ ᱢᱮ᱾ ᱦᱳᱭ ᱦᱳᱭ, ᱢᱟ ᱞᱟᱜᱮ ᱫᱷᱟᱨᱟ ᱦᱤᱡᱩᱜ ᱢᱮ ᱛᱚᱵᱮ, ᱛᱟᱦᱮᱱ ᱠᱟᱹᱱᱟᱹᱧ᱾ ᱦᱤᱡᱩᱜ ᱠᱟᱱᱟᱭ᱾ ᱧᱮᱞ ᱢᱮ ᱵᱮᱴᱟ ᱟᱨ ᱵᱤᱴᱤ, ᱱᱚᱣᱟ ᱫᱚ ᱟᱹᱵᱤᱱᱟᱜ ᱡᱩᱣᱟᱹᱱ ᱨᱟᱹᱥᱠᱟᱹ ᱠᱟᱱᱟ᱾ ᱫᱩ, ᱱᱩᱭ ᱵᱤᱴᱤ ᱜᱤᱫᱽᱨᱟᱹ ᱫᱚ ᱟᱠᱚ ᱚᱲᱟᱜ ᱜᱮ ᱤᱫᱤ ᱟᱭᱳ, ᱵᱩᱡᱷᱟᱹᱣ ᱢᱮ ᱢᱟ ᱤᱧ ᱵᱟᱵᱟ ᱫᱚ᱾ ᱦᱟᱭ ᱢᱟᱨᱤᱧ ᱪᱮᱴᱟᱜ ᱢᱮᱭᱟ, ᱛᱩᱲᱤ ᱵᱟᱦᱟ ᱜᱮᱢ ᱢᱮᱦᱮᱫ ᱜᱚᱫᱟ᱾ ᱛᱤᱱᱟᱹᱜ ᱟᱥᱟᱧ ᱫᱚᱦᱚ ᱞᱮᱜᱼᱟ, ᱟᱢ ᱫᱚ ᱟᱹᱰᱤ ᱫᱷᱟᱢ ᱫᱷᱩᱢ ᱛᱤᱧ ᱵᱟᱯᱞᱟ ᱢᱮᱭᱟ ᱢᱮᱱᱛᱮ, ᱟᱨ ᱤᱧ ᱫᱚᱧ ᱮᱱᱮᱡ ᱠᱮᱭᱟ ᱦᱩᱱᱟᱹᱝ᱾ ᱢᱮᱱᱠᱷᱟᱱ ᱟᱢ ᱤᱧᱟᱹᱜ ᱠᱩᱠᱢᱩ ᱡᱚᱛᱚᱢ ᱨᱟᱹᱯᱩᱫ ᱪᱟᱵᱟ ᱠᱮᱜᱼᱟ᱾ ᱢᱚᱱᱮᱭᱟᱹᱧ ᱟᱢ ᱫᱚ ᱞᱤᱢᱵᱩ ᱜᱚᱡ ᱠᱟᱢ᱾ ᱟᱞᱚᱢ ᱟᱹᱲᱤᱥᱚᱜᱼᱟ ᱜᱩᱞᱟᱹᱪᱷᱤ, ᱱᱚᱣᱟ ᱜᱮ ᱟᱢᱟᱜ ᱚᱲᱟᱜ ᱫᱚ᱾ ᱫᱩ, ᱵᱷᱤᱛᱟᱹᱨ ᱵᱚᱞᱚ ᱠᱟᱛᱮᱱ ᱟᱢ ᱫᱚ ᱜᱤᱛᱤᱡ ᱡᱤᱨᱟᱹᱣ ᱧᱚᱜ᱾ ᱣᱟ, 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 ᱱᱚᱣᱟ ᱫᱚ ᱪᱮᱫ ᱮᱢ ᱢᱮᱱ ᱠᱮᱜᱼᱟ? ᱞᱟᱸᱜᱟ ᱟᱠᱟᱱᱟ ᱵᱤᱱ, ᱚᱸᱰᱮ ᱜᱤᱛᱤᱡ ᱡᱤᱨᱟᱹᱣ᱾ ᱡᱚᱦᱟᱨ ᱜᱮ ᱵᱤᱠᱨᱚᱢ ᱵᱟᱹᱵᱩ, ᱡᱚᱦᱟᱨ ᱜᱮ᱾ ᱢᱟ ᱪᱷᱳᱴᱨᱟᱭ ᱵᱟᱹᱵᱩ, ᱱᱚᱣᱟ ᱚᱲᱟᱜ ᱵᱷᱤᱛᱟᱹᱨ ᱜᱮ ᱵᱚᱞᱚᱱ ᱵᱤᱱ᱾ ᱟᱨ ᱤᱧ ᱫᱚ ᱚᱲᱟᱜ ᱪᱮᱫᱟᱜ ᱵᱤᱱ ᱦᱚᱦᱚᱣᱟᱫᱤᱧᱟ? ᱪᱮᱫ ᱠᱟᱹᱢᱤ ᱢᱮᱱᱟᱜᱼᱟ? ᱠᱟᱛᱷᱟ ᱫᱚ ᱪᱮᱫ ᱦᱚᱸ ᱵᱟᱝ ᱠᱟᱱᱟ, ᱟᱢᱤᱡ ᱦᱚᱯᱚᱱ ᱮᱨᱟ ᱜᱮ ᱤᱧᱤᱡ ᱦᱚᱯᱚᱱᱮ ᱵᱟᱯᱞᱟᱜ ᱠᱟᱱᱟ᱾ ᱵᱟᱝᱟ, ᱤᱧᱤᱡ ᱦᱚᱯᱚᱱ ᱮᱨᱟ ᱫᱚ ᱵᱟᱝᱟ᱾ ᱤᱧ ᱵᱟᱝ ᱠᱩᱞᱤ ᱠᱟᱛᱮᱱ ᱫᱚ ᱤᱧᱤᱡ ᱦᱚᱯᱚᱱ ᱮᱨᱟ ᱚᱠᱟ ᱥᱮᱱ ᱦᱚᱸ ᱵᱟᱭ ᱥᱮᱱᱚᱜᱼᱟ᱾ ᱯᱩᱨᱟᱹ ᱠᱟᱛᱷᱟ ᱟᱸᱡᱚᱢ ᱞᱮᱢᱮ᱾ ᱛᱷᱤᱨᱚᱜ ᱢᱮ ᱟᱨ ᱪᱮᱫ ᱦᱚᱸ ᱟᱞᱚᱢ ᱢᱮᱱᱟ᱾ ᱤᱧ ᱟᱢᱟᱜ ᱢᱚᱱᱮ ᱨᱮᱱᱟᱜ ᱠᱟᱛᱷᱟ ᱫᱚ ᱡᱚᱛᱚᱧ ᱵᱟᱲᱟᱭ ᱪᱟᱵᱟ ᱠᱮᱜᱼᱟ, ᱟᱢ ᱪᱮᱫ ᱞᱮᱠᱟᱱ ᱦᱚᱲ ᱠᱟᱱᱟᱢ ᱢᱮᱱᱛᱮ᱾ ᱯᱩᱨᱟᱹ ᱠᱟᱛᱷᱟ ᱟᱸᱡᱚᱢ ᱞᱮᱢᱮ, ᱟᱢ ᱪᱮᱫᱟᱜ ᱩᱱᱟᱹᱜ ᱮᱢ ᱨᱟᱹᱜᱤᱜ ᱠᱟᱱᱟ? ᱟᱨ ᱤᱧ ᱪᱮᱫ ᱤᱧ ᱵᱩᱡᱷᱟᱹᱣᱟ? ᱱᱩᱭ ᱟᱢᱤᱡ ᱦᱚᱯᱚᱱ ᱞᱮᱠᱟᱱ ᱜᱤᱫᱽᱨᱟᱹ ᱫᱚ ᱟᱨ ᱚᱠᱚᱭ ᱴᱷᱮᱱ ᱦᱚᱸ ᱟᱞᱚ ᱠᱚ ᱡᱟᱱᱟᱢᱚᱜ ᱢᱟ᱾ ᱜᱚᱲᱚᱢ, ᱟᱢ ᱨᱮᱦᱚᱸ ᱛᱚ ᱟᱢᱤᱡ ᱜᱤᱫᱽᱨᱟᱹ ᱦᱩᱱᱟᱹᱝ ᱟᱢᱮᱢ ᱵᱩᱡᱷᱟᱹᱣ ᱫᱟᱲᱮᱭᱟᱭᱟ, ᱵᱮᱥ ᱜᱮᱢ ᱥᱤᱠᱷᱟᱹᱣ ᱯᱟᱲᱦᱟᱣᱮᱭᱟ᱾ ᱪᱷᱤ, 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 ᱪᱷᱤ᱾ ᱤᱧ ᱫᱚ ᱵᱟᱹᱧ ᱵᱟᱲᱟᱭ ᱞᱮᱜᱼᱟ᱾ ᱱᱚᱝᱠᱟᱱ ᱜᱮ ᱫᱚ ᱚᱠᱚᱭ ᱴᱷᱮᱱ ᱦᱚᱸ ᱟᱞᱚ ᱠᱚ ᱡᱟᱱᱟᱢ᱾ ᱟᱨᱮ, ᱟᱢᱤᱡ ᱦᱚᱯᱚᱱ ᱮᱨᱟᱣᱟᱜ ᱠᱟᱛᱷᱟ ᱫᱚ? ᱤᱧᱤᱡ ᱦᱚᱯᱚᱱ ᱮᱨᱟᱣᱟᱜ ᱠᱟᱛᱷᱟ ᱫᱚ ᱤᱧᱤᱧ ᱵᱟᱲᱟᱭᱟ᱾ ᱤᱧ ᱪᱮᱫ ᱞᱮᱠᱟᱧ ᱥᱤᱠᱷᱟᱹᱣ ᱯᱟᱲᱦᱟᱣ ᱟᱠᱟᱫᱮᱭᱟ, ᱚᱱᱟ ᱫᱚ ᱤᱧᱤᱧ ᱵᱟᱲᱟᱭᱟ᱾ ᱤᱧ ᱵᱟᱝ ᱠᱩᱞᱤ ᱠᱟᱛᱮᱱ ᱪᱮᱫ ᱦᱚᱸ ᱚᱱᱠᱟ ᱫᱚ ᱵᱟᱭ ᱠᱟᱹᱢᱤᱭᱟ᱾ ᱟᱨᱮ, ᱯᱩᱨᱟᱹ ᱠᱟᱛᱷᱟ ᱟᱸᱡᱚᱢ ᱞᱮᱢᱮ᱾ ᱜᱩᱞᱟᱹᱪᱷᱤ, ᱜᱩᱞᱟᱹᱪᱷᱤ, ᱫᱮᱞᱟ ᱵᱟᱦᱨᱮ ᱥᱮᱫ ᱩᱰᱩᱠ ᱞᱮᱱ ᱢᱮ᱾ ᱜᱩᱞᱟᱹᱪᱷᱤ, ᱜᱩᱞᱟᱹᱪᱷᱤ ᱢᱟ ᱤᱧᱤᱡ ᱦᱚᱯᱚᱱ ᱮᱨᱟ ᱧᱩᱛᱩᱢ ᱟᱠᱟᱫᱮ ᱜᱮᱭᱟ᱾ ᱤᱠᱷᱟᱹᱱ ᱤᱧᱤᱡ ᱜᱩᱞᱟᱹᱪᱷᱤ ᱫᱚ ᱦᱚᱲ ᱞᱮᱠᱟ ᱫᱚ ᱡᱟᱦᱟᱱᱟᱜ ᱠᱚᱫᱚ ᱚᱱᱠᱟ ᱵᱟᱭ ᱠᱟᱹᱢᱤᱭᱟ᱾ ᱦᱳᱭ, ᱵᱟᱭ ᱠᱟᱹᱢᱤᱭᱟ᱾ ᱪᱟᱸᱫᱚ ᱵᱚᱸᱜᱟ ᱚᱱᱠᱟᱱ ᱦᱚᱯᱚᱱ ᱮᱨᱟ ᱜᱮ ᱡᱚᱛᱚ ᱦᱚᱲᱮ ᱮᱢᱟ ᱠᱚᱢᱟ᱾ ᱟᱨᱮ, ᱱᱩᱭ ᱢᱟ ᱤᱧᱤᱡ ᱦᱚᱯᱚᱱ ᱮᱨᱟ ᱞᱮᱠᱟ ᱜᱮ ᱧᱮᱞᱚᱜ ᱠᱟᱱᱟᱭ᱾ ᱧᱮᱞ ᱫᱚ ᱵᱟᱝᱟ ᱪᱷᱚᱴᱨᱟᱭ, ᱱᱩᱭ ᱫᱚ ᱟᱢᱤᱡ ᱦᱚᱯᱚᱱ ᱮᱨᱟ ᱜᱮ᱾ ᱵᱟᱵᱟ, ᱡᱚᱦᱟᱨ ᱜᱮ᱾ ᱤᱱᱟᱹ ᱛᱟᱭᱚᱢ ᱪᱮᱫ ᱪᱮᱠᱟᱭᱮᱱᱟ? ᱱᱚᱣᱟ ᱵᱷᱤᱰᱤᱭᱳ ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱯᱮ, ᱮᱱᱠᱷᱟᱱ ᱯᱮ ᱴᱷᱤᱠᱟᱹ ᱫᱟᱲᱮᱭᱟᱜᱼᱟ᱾